ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱤᱨ ᱵᱩᱨᱩ ᱨᱮᱭᱟᱜ ᱟᱹᱭᱫᱟᱹᱨ ᱞᱟᱹᱭᱛᱮ ᱡᱟᱣᱜᱮ ᱟᱸᱫᱳᱲ ᱞᱮᱛᱟᱲ ᱞᱟᱦᱟᱜ ᱠᱟᱱᱟ᱾ ᱵᱚᱱᱟᱫᱷᱤᱠᱟᱨ ᱳ ᱯᱨᱚᱠᱨᱤᱛᱤ ᱵᱟᱪᱟᱣ ᱟᱹᱫᱤᱵᱟᱹᱥᱤ ᱢᱚᱦᱟᱥᱚᱵᱷᱟ ᱯᱟᱦᱴᱟ ᱠᱷᱚᱱ ᱵᱤᱨ ᱵᱩᱨᱩ ᱨᱮᱭᱟᱜ ᱟᱹᱭᱫᱟᱹᱨ ᱞᱟᱹᱭᱛᱮ ᱡᱟᱦᱟᱸ ᱟᱸᱫᱳᱲ ᱡᱟᱣᱜᱮ ᱞᱟᱦᱟ ᱪᱟᱞᱟᱜ ᱠᱟᱱᱟ, ᱱᱚᱝᱠᱟ ᱜᱮ ᱵᱟᱸᱠᱩᱲᱟ ᱡᱮᱞᱟ ᱨᱮᱭᱟᱜ ᱯᱤ ᱢᱳᱲ ᱨᱮ ᱱᱚᱝᱠᱟᱱ ᱢᱤᱫᱴᱟᱝ ᱠᱟᱹᱢᱤ ᱦᱚᱨᱟ ᱧᱮᱞ ᱧᱟᱢ ᱮᱱᱟ᱾ ᱯᱟᱨᱚᱢᱮᱱ 16 ᱟᱜᱚᱥᱴ ᱪᱩᱱᱤ ᱠᱚᱴᱟᱞᱟᱜ ᱡᱤᱣᱤ ᱱᱟᱥᱟᱭ ᱢᱟᱦᱟ ᱨᱮ ᱱᱚᱝᱠᱟᱱ ᱢᱤᱫᱴᱟᱝ ᱠᱟᱹᱢᱤ ᱦᱚᱨᱟ ᱥᱟᱯᱲᱟᱣ ᱮᱱᱟ, ᱡᱟᱦᱟᱸ ᱨᱮᱫᱚ ᱵᱤᱨ ᱵᱩᱨᱩ ᱨᱮᱭᱟᱜ ᱟᱹᱭᱫᱟᱹᱨ ᱥᱟᱶᱛᱮ ᱟᱹᱫᱤᱵᱟᱹᱥᱤ ᱠᱚᱣᱟᱜ ᱟᱹᱭᱫᱟᱹᱨ ᱨᱮᱱᱟᱜ ᱠᱟᱛᱷᱟ ᱥᱟᱵ ᱨᱟᱠᱟᱵ ᱮᱱᱟ᱾ ᱚᱱᱟ ᱴᱷᱟᱶ ᱨᱮᱜᱮ ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ ᱦᱚᱸ ᱥᱮᱴᱮᱨ ᱮ ᱛᱟᱦᱮᱸ ᱠᱟᱱᱟ᱾ ᱩᱱᱤ ᱚᱠᱟ ᱠᱚ ᱠᱟᱛᱷᱟᱭ ᱞᱟᱹᱭ ᱥᱚᱫᱚᱨ ᱠᱟᱫᱟ, ᱚᱱᱟ ᱠᱚᱦᱚᱸ ᱫᱮᱞᱟ ᱵᱚᱱ ᱟᱸᱡᱚᱢ ᱞᱮᱜᱮ᱾ ᱡᱚᱦᱟᱨ ᱜᱮ᱾ ᱛᱮᱦᱮᱧ ᱱᱚᱰᱮ ᱯᱤ ᱢᱳᱲ ᱱᱚᱰᱮ ᱡᱟᱦᱮᱨ ᱰᱟᱹᱦᱤ ᱨᱮ ᱱᱚᱰᱮ ᱡᱟᱣᱨᱟ ᱦᱩᱭᱩᱜ ᱠᱟᱱᱟ᱾ ᱠᱷᱟᱱᱮᱠ ᱛᱟᱭᱚᱢ ᱜᱮ ᱱᱚᱰᱮ ᱠᱷᱚᱱ ᱨᱮᱞᱤ ᱪᱟᱞᱟᱜᱼᱟ ᱯᱤ ᱢᱳᱲ ᱛᱮ᱾ ᱛᱚ ᱥᱟᱱᱟᱢ ᱠᱚᱜᱮ ᱵᱚᱱ ᱧᱮᱞ ᱮᱫᱟ ᱡᱮ ᱛᱟᱢᱟᱢ ᱯᱚᱪᱷᱤᱢ ᱵᱟᱝᱞᱟ ᱡᱟᱠᱟᱛ ᱜᱮ ᱦᱟᱱᱟ ᱱᱟᱣᱟ ᱡᱮᱞᱟ ᱠᱚᱨᱮ ᱢᱤᱫᱴᱟᱝ ᱯᱚᱫᱚᱡᱟᱛᱨᱟ ᱦᱩᱭᱩᱜ ᱠᱟᱱᱟ, ᱡᱟᱦᱟᱸ ᱫᱚ ᱵᱤᱨ ᱨᱮᱱᱟᱜ ᱟᱹᱭᱫᱟᱹᱨ ᱠᱚ ᱤᱫᱤ ᱠᱟᱛᱮᱫ ᱥᱮ ᱵᱚᱱᱟᱫᱷᱤᱠᱟᱨ ᱟᱭᱤᱱ 2006 ᱱᱚᱣᱟ ᱠᱚ ᱯᱟᱥᱱᱟᱣ ᱞᱟᱹᱜᱤᱫ, ᱱᱚᱣᱟ ᱠᱚ ᱤᱫᱤ ᱠᱟᱛᱮ ᱟᱵᱚ ᱠᱚ ᱛᱟᱞᱟᱨᱮ ᱪᱮᱛᱟᱣᱱᱟ ᱞᱟᱹᱜᱤᱫ, ᱪᱮᱸᱜᱷᱟᱣᱱᱟ ᱞᱟᱹᱜᱤᱫ ᱢᱤᱫᱴᱟᱝ ᱯᱚᱫᱚᱡᱟᱛᱨᱟ ᱦᱟᱱᱮ ᱩᱛᱛᱚᱨ ᱵᱚᱝᱜᱚ ᱨᱮᱱᱟᱜ ᱟᱞᱤᱯᱩᱨ ᱫᱩᱣᱟᱨ ᱠᱷᱚᱱ ᱫᱚᱠᱠᱷᱤᱱ ᱵᱚᱝᱜᱚ ᱨᱮᱱᱟᱜ ᱟᱵᱚ ᱵᱟᱸᱠᱩᱲᱟ ᱡᱮᱞᱟ, ᱡᱷᱟᱲᱜᱨᱟᱢ ᱡᱮᱞᱟ, ᱯᱩᱨᱩᱞᱤᱭᱟᱹ ᱡᱮᱞᱟ ᱨᱮᱱᱟᱜ ᱟᱡᱳᱫᱤᱭᱟᱹ, ᱫᱮᱣᱪᱟ ᱯᱟᱪᱟᱢᱤ, ᱵᱤᱨᱵᱷᱩᱢ ᱨᱮᱱᱟᱜ ᱚᱱᱟ ᱠᱚᱨᱮ ᱜᱚᱴᱟ ᱜᱮ ᱯᱚᱫᱚᱡᱟᱛᱨᱟ ᱪᱟᱞᱟᱜ ᱠᱟᱱᱟ᱾ ᱛᱚ ᱛᱮᱦᱮᱧ 16 ᱟᱜᱚᱥᱴ, ᱦᱟᱱᱮ ᱵᱤᱥᱥᱚ ᱟᱹᱫᱤᱵᱟᱹᱥᱤ ᱫᱤᱵᱚᱥ, ᱡᱮᱜᱮᱛ ᱡᱟᱠᱟᱛ ᱟᱹᱫᱤᱵᱟᱹᱥᱤ ᱢᱟᱦᱟ ᱦᱤᱞᱳᱜ ᱠᱷᱚᱱ ᱱᱚᱣᱟ ᱠᱚ ᱯᱚᱫᱚᱡᱟᱛᱨᱟ ᱫᱚ ᱪᱟᱞᱟᱜ ᱠᱟᱱᱟ, ᱰᱟᱦᱟᱨ ᱛᱟᱲᱟᱢ ᱪᱟᱞᱟᱜ ᱠᱟᱱᱟ᱾ ᱛᱚ ᱛᱮᱦᱮᱧ 16 ᱟᱜᱚᱥᱴ, ᱛᱮᱦᱮᱧ ᱵᱚ ᱵᱟᱰᱟᱭᱟ ᱡᱮ ᱟᱵᱚ ᱟᱹᱫᱤᱵᱟᱹᱥᱤ ᱜᱟᱛᱟᱠ ᱨᱮᱱ ᱟᱨ ᱢᱤᱫ ᱢᱟᱱᱚᱛᱤᱭᱟᱹ ᱪᱩᱱᱤ ᱠᱚᱴᱟᱞ, ᱡᱟᱦᱟᱸᱭ ᱢᱤᱫ ᱫᱤᱱ ᱢᱟᱱᱮ ᱢᱤᱫᱴᱟᱝ ᱡᱟᱹᱛᱤ ᱥᱟᱞᱟᱜ ᱢᱤᱫᱴᱟᱝ ᱡᱟᱹᱛᱤᱭᱟᱜ ᱡᱟᱦᱟᱸ ᱦᱤᱝᱥᱟᱹ ᱥᱮ ᱩᱱᱠᱩ ᱵᱟᱹᱲᱤᱡ ᱢᱮᱫ ᱛᱮ ᱧᱮᱞ, ᱚᱱᱠᱟ ᱠᱷᱟᱹᱛᱤᱨ ᱩᱱᱤ ᱟᱵᱚᱭ ᱵᱟᱹᱜᱤᱭᱟᱫ ᱵᱚᱱ ᱛᱟᱦᱮᱸᱫ, ᱚᱱᱟ ᱪᱩᱱᱤ ᱠᱚᱴᱟᱞᱟᱜ ᱟᱛᱛᱚ ᱵᱚᱞᱤᱫᱟᱱ ᱫᱤᱵᱚᱥ ᱨᱮ ᱛᱮᱦᱮᱧ ᱱᱚᱰᱮ ᱟᱵᱚ ᱵᱚ ᱡᱟᱣᱨᱟ ᱟᱠᱟᱱᱟ, ᱱᱚᱣᱟ ᱮᱞᱟᱠᱟ ᱨᱮᱱ ᱥᱟᱱᱛᱟᱲ ᱠᱚᱠᱚ ᱡᱟᱣᱨᱟ ᱟᱠᱟᱱᱟ, ᱟᱹᱫᱤᱵᱟᱹᱥᱤ ᱠᱚᱠᱚ ᱡᱟᱣᱨᱟ ᱟᱠᱟᱱᱟ᱾ ᱱᱚᱰᱮ ᱚᱱᱟ ᱵᱤᱨ ᱨᱮᱱᱟᱜ ᱦᱟᱥᱟ ᱨᱮᱱᱟᱜ ᱟᱹᱭᱫᱟᱹᱨ ᱠᱚ ᱤᱫᱤ ᱠᱟᱛᱮ ᱱᱚᱰᱮ ᱨᱮᱞᱤ ᱦᱩᱭᱩᱜᱼᱟ᱾ ᱥᱟᱶ ᱥᱟᱶᱛᱮ ᱚᱱᱟ ᱵᱤᱨ ᱟᱭᱤᱱ ᱥᱮ ᱵᱚᱱᱟᱫᱷᱤᱠᱟᱨ ᱟᱭᱤᱱ 2006 ᱚᱱᱩᱡᱟᱭᱤ ᱡᱟᱦᱟᱸ ᱜᱨᱟᱢ ᱥᱚᱵᱷᱟ ᱵᱮᱱᱟᱣ ᱨᱮᱱᱟᱜ ᱠᱟᱛᱷᱟ ᱢᱮᱱᱟᱜᱼᱟ, ᱠᱷᱟᱱ ᱚᱱᱟ ᱜᱨᱟᱢ ᱥᱚᱵᱷᱟ ᱪᱮᱫᱟᱜ ᱵᱟᱝ ᱵᱮᱱᱟᱣ ᱞᱮᱱᱟ? ᱚᱱᱟ ᱜᱨᱟᱢ ᱥᱚᱵᱷᱟ ᱫᱟᱨᱟᱭ ᱠᱟᱱ ᱫᱤᱱ ᱨᱮ ᱚᱛᱤ ᱛᱩᱨᱚᱱᱛ ᱵᱮᱱᱟᱜ ᱢᱟ, ᱱᱚᱣᱟ ᱠᱚ ᱫᱟᱹᱵᱤ ᱟᱛᱮ ᱜᱮ ᱛᱮᱦᱮᱧ ᱱᱚᱰᱮ ᱰᱟᱦᱟᱨ ᱛᱟᱲᱟᱢ ᱫᱚ ᱦᱩᱭᱩᱜᱼᱟ᱾ ᱱᱚᱣᱟ ᱯᱚᱫᱚᱡᱟᱛᱨᱟ ᱫᱚ, ᱱᱚᱣᱟ ᱫᱚ ᱢᱟᱹᱱᱢᱤ ᱛᱟᱞᱟᱨᱮ ᱢᱤᱫᱴᱟᱝ ᱯᱟᱥᱱᱟᱣ, ᱟᱵᱚ ᱠᱚᱴᱷᱮᱱ ᱦᱚᱸ ᱡᱮᱢᱚᱱ ᱯᱟᱥᱱᱟᱣ, ᱟᱵᱚ ᱠᱚ ᱵᱟᱫ ᱠᱟᱛᱮ ᱦᱚᱸ ᱟᱢ ᱡᱚᱱᱚᱛᱟ ᱴᱷᱮᱱ ᱯᱟᱥᱱᱟᱣ, ᱥᱟᱶ ᱥᱟᱶᱛᱮ ᱱᱚᱣᱟ ᱯᱚᱫᱚᱡᱟᱛᱨᱟ ᱛᱟᱞᱟᱛᱮ ᱟᱵᱚᱣᱟᱜ ᱟᱹᱛᱩ ᱫᱤᱥᱚᱢ ᱨᱮ, ᱮᱠᱵᱟᱨᱮ ᱟᱹᱛᱩ ᱞᱮᱵᱮᱞ ᱨᱮ ᱡᱟᱦᱟᱸᱭ ᱠᱚ ᱵᱤᱨ ᱫᱟᱨᱣᱟᱜ ᱨᱮᱵᱚ ᱛᱟᱦᱮᱱᱟ, ᱵᱤᱨ ᱠᱚᱢᱤᱴᱤ ᱥᱟᱞᱟᱜ, ᱵᱚᱱ ᱠᱚᱢᱤᱴᱤ ᱥᱟᱞᱟᱜ ᱡᱟᱦᱟᱸᱭ ᱰᱟᱭᱨᱮᱠᱴ ᱡᱚᱯᱲᱟᱣ ᱢᱮᱱᱟᱜ ᱵᱚᱱᱟ, ᱱᱩᱠᱩ ᱟᱛᱮᱫ ᱜᱟᱞᱢᱟᱨᱟᱣ ᱫᱟᱨᱟᱭ ᱠᱟᱱ ᱨᱮ ᱦᱩᱭᱩᱜᱼᱟ᱾ ᱮᱵᱚᱝ ᱢᱟᱱᱮ ᱡᱟᱦᱟᱸ ᱜᱨᱟᱢ ᱥᱚᱵᱷᱟ ᱵᱚᱱ ᱞᱟᱹᱭᱫᱟ, ᱱᱚᱣᱟ ᱫᱚ ᱟᱵᱚᱣᱟᱜ ᱩᱫᱽᱫᱳᱜᱽ ᱛᱮᱜᱮ ᱚᱱᱟ ᱜᱨᱟᱢ ᱥᱚᱵᱷᱟ ᱠᱚ ᱜᱚᱴᱷᱚᱱ ᱦᱩᱭᱩᱜᱼᱟ᱾ ᱟᱨ ᱱᱚᱰᱮ ᱯᱨᱚᱥᱟᱥᱚᱱ ᱵᱳᱲᱦᱮ ᱦᱩᱭᱩᱜᱼᱟ ᱚᱱᱟ ᱜᱨᱟᱢ ᱥᱚᱵᱷᱟ ᱡᱟᱛᱮ ᱚᱱᱩᱢᱳᱫᱚᱱ ᱮ ᱮᱢ ᱢᱟ᱾ ᱱᱚᱣᱟ ᱠᱚ ᱠᱟᱹᱢᱤ ᱦᱚᱨᱟ ᱱᱚᱣᱟ ᱯᱚᱫᱚᱡᱟᱛᱨᱟ ᱛᱟᱭᱚᱢ ᱜᱮ ᱫᱟᱨᱟᱭ ᱠᱟᱱ ᱫᱤᱱ ᱨᱮ ᱟᱛᱳ ᱟᱛᱳ ᱥᱮ ᱦᱮᱸ, ᱟᱞᱮᱭᱟᱜ ᱫᱟᱹᱵᱤ ᱫᱟᱵᱟ ᱫᱚ ᱱᱤᱦᱟᱹᱛ ᱢᱮᱱᱟᱜ ᱛᱟᱞᱮᱭᱟ᱾ ᱪᱮᱫᱟᱜ ᱥᱮ ᱛᱮᱦᱮᱧ ᱟᱞᱮ ᱟᱹᱫᱤᱵᱟᱹᱥᱤ ᱟᱡᱚᱫᱤᱭᱟᱹ ᱵᱩᱨᱩ ᱨᱮ ᱡᱟᱦᱟᱸ ᱴᱷᱩᱨᱜᱟ ᱯᱨᱚᱡᱮᱠᱴ ᱵᱮᱱᱟᱣ ᱞᱟᱹᱜᱤᱫᱚᱜ ᱠᱟᱱᱟ, ᱚᱱᱟ ᱠᱷᱟᱹᱛᱤᱨ ᱛᱮ ᱛᱮᱦᱮᱧ ᱟᱞᱮ ᱯᱚᱫᱚᱥᱚᱵᱷᱟ ᱞᱮ ᱦᱮᱡ ᱟᱠᱟᱱᱟ᱾ ᱟᱨ ᱢᱤᱫᱴᱟᱝ ᱤᱭᱟᱹ ᱦᱩᱭᱩᱜ ᱠᱟᱱᱟ, ᱱᱚᱜᱼᱚᱭ ᱠᱚᱭᱞᱟ ᱠᱷᱚᱱᱤ ᱨᱮ ᱡᱟᱦᱟᱸ ᱠᱚᱭᱞᱟ ᱠᱷᱚᱱᱤ ᱡᱟᱦᱟᱸ ᱯᱨᱚᱡᱮᱠᱴ ᱟᱨ ᱢᱤᱫᱴᱮᱱ ᱵᱮᱱᱟᱣ ᱞᱟᱹᱜᱤᱫᱚᱜ ᱠᱟᱱᱟ, ᱚᱱᱟ ᱠᱷᱟᱹᱛᱤᱨ ᱛᱮᱦᱚᱸ ᱟᱞᱮ ᱞᱮ ᱦᱮᱡ ᱟᱠᱟᱱᱟ᱾ ᱡᱟᱦᱟᱸ ᱠᱚ ᱞᱟᱹᱭ ᱠᱮᱫᱟ ᱫᱮᱣᱪᱟ ᱯᱟᱪᱟᱢᱤ᱾ ᱟᱨ ᱠᱟᱛᱷᱟ ᱦᱩᱭᱩᱜ ᱠᱟᱱᱟ, ᱱᱚᱜᱼᱚᱭ ᱟᱨ ᱡᱟᱦᱟᱸ ᱱᱚᱣᱟ ᱟᱞᱮ ᱦᱚᱲ ᱡᱟᱦᱟᱸ ᱟᱹᱫᱤᱵᱟᱹᱥᱤ ᱥᱚᱢᱟᱡᱽ ᱡᱟᱦᱟᱸ ᱟᱞᱮ ᱱᱤᱛᱚᱜ ᱱᱤᱯᱤᱲᱤᱛᱚ ᱵᱚᱧᱪᱤᱛᱚ ᱨᱮ ᱢᱮᱱᱟᱜ ᱟᱠᱟᱫ ᱞᱮᱭᱟ, ᱱᱚᱣᱟ ᱠᱷᱚᱱᱟᱜ ᱡᱟᱛᱮ ᱟᱞᱮ ᱥᱟᱦᱟᱛᱚᱜ ᱞᱟᱹᱜᱤᱫᱚᱜ ᱢᱟ, ᱚᱱᱟ ᱟᱞᱮ ᱥᱚᱨᱠᱟᱨ ᱴᱷᱮᱱ ᱟᱞᱮᱭᱟᱜ ᱟᱹᱭᱤᱱ ᱞᱮ ᱪᱟᱹᱭ ᱠᱟᱱᱟ᱾ ᱟᱞᱮ ᱡᱟᱛᱮ ᱱᱚᱝᱠᱟ ᱵᱚᱧᱪᱤᱛᱚ ᱟᱞᱚ ᱞᱮ ᱛᱟᱦᱮᱱ ᱢᱟ᱾ ᱛᱮᱦᱮᱧ ᱫᱷᱟᱹᱵᱤᱡ ᱛᱮ 1972 ᱠᱷᱚᱱᱟᱜ 2022 ᱚᱵᱫᱤ, ᱛᱮᱦᱮᱧ 50 ᱵᱚᱪᱷᱚᱨ ᱫᱷᱚᱨᱮ ᱟᱞᱮ ᱡᱮ ᱵᱚᱧᱪᱤᱛᱚ ᱤᱭᱟᱹ ᱨᱮ ᱢᱮᱱᱟᱜ ᱟᱠᱟᱫ ᱞᱮᱭᱟ, ᱟᱹᱰᱤ ᱡᱮ ᱫᱩᱠᱠᱷᱚ ᱠᱚᱥᱴᱚ, ᱩᱱᱟᱹᱜ ᱥᱚᱡᱽᱡᱚ ᱥᱟᱦᱟᱣ ᱠᱟᱛᱮ ᱢᱮᱱᱟᱜ ᱟᱠᱟᱫ ᱞᱮᱭᱟ, ᱩᱱᱟᱹᱜ ᱠᱷᱟᱴᱟᱣ ᱠᱟᱛᱮ ᱨᱮᱦᱚᱸ ᱱᱤᱛᱚᱜ ᱫᱷᱟᱹᱵᱤᱡ ᱛᱚ ᱡᱚᱛᱚ ᱠᱤᱪᱷᱩ ᱵᱚᱧᱪᱤᱛᱚ ᱨᱮ ᱢᱮᱱᱟᱜ ᱟᱠᱟᱫ ᱞᱮᱭᱟ᱾ ᱚᱱᱟ ᱡᱟᱛᱮ ᱟᱞᱮ ᱥᱚᱨᱠᱟᱨ ᱴᱷᱮᱱ ᱟᱞᱮᱭᱟᱜ ᱢᱟᱱᱮ ᱟᱹᱭᱤᱱ ᱞᱮ ᱠᱷᱚᱡᱚᱜ ᱠᱟᱱᱟ, ᱡᱟᱛᱮ ᱟᱞᱮᱭᱟᱜ ᱟᱞᱮ ᱟᱹᱭᱤᱱ ᱞᱮ ᱧᱟᱢ ᱢᱟ, ᱱᱤᱡᱮᱨᱟᱜ ᱠᱷᱚᱢᱚᱛᱟ ᱨᱮ ᱡᱟᱦᱟᱸ ᱞᱮ ᱤᱭᱟᱹ ᱫᱟᱲᱮᱭᱟᱜ ᱢᱟ, ᱛᱤᱸᱜᱩ ᱫᱟᱲᱮᱭᱟᱜ ᱢᱟ, ᱟᱞᱮ ᱚᱱᱟ ᱟᱹᱭᱤᱱ ᱦᱚᱸᱞᱮ ᱠᱷᱚᱡᱚᱜ ᱠᱟᱱᱟ᱾ ᱱᱚᱜᱼᱚᱭ ᱟᱞᱮᱭᱟᱜ ᱡᱟᱦᱟᱸ ᱢᱟᱱᱮ ᱦᱟᱥᱟ ᱡᱟᱭᱜᱟ ᱡᱟᱦᱟᱸ ᱠᱚ ᱨᱮᱡ ᱪᱟᱵᱟᱭᱮᱫ ᱞᱮᱭᱟ, ᱚᱱᱟ ᱠᱷᱚᱱᱟᱜ ᱦᱚᱸ ᱟᱞᱮ ᱟᱞᱮᱭᱟᱜ ᱟᱹᱭᱫᱟᱹᱨ ᱞᱮ ᱠᱷᱚᱡᱚᱜ ᱠᱟᱱᱟ᱾ ᱟᱞᱮ ᱪᱮᱫᱟᱜ ᱱᱩᱱᱟᱹᱜ ᱵᱚᱧᱪᱤᱛᱚ ᱨᱮ ᱛᱮᱦᱮᱧ ᱥᱚᱨᱠᱟᱨᱮ ᱫᱚᱦᱚ ᱟᱠᱟᱫ ᱞᱮᱭᱟ? ᱟᱞᱮ ᱫᱚ ᱟᱞᱮᱭᱟᱜ ᱚᱫᱷᱤᱠᱟᱨ ᱱᱤᱦᱟᱹᱛ ᱡᱟᱛᱮ ᱞᱮ ᱧᱟᱢ ᱢᱟ, ᱚᱱᱟᱜᱮ ᱟᱞᱮ ᱫᱚ ᱥᱚᱨᱠᱟᱨ ᱴᱷᱮᱱ ᱞᱮ ᱪᱟᱹᱭ ᱠᱟᱱᱟ᱾ ᱵᱮᱥ, ᱟᱫᱚ ᱪᱮᱫ ᱦᱚᱸ ᱵᱟᱝ᱾ ᱛᱟᱦᱚᱞᱮ ᱟᱞᱮ ᱦᱚᱭᱛᱚ ᱱᱟᱭᱛᱮ ᱱᱟᱯᱟᱭ ᱛᱮ ᱦᱟᱯᱮᱱ ᱫᱤᱱ ᱨᱮ ᱟᱜᱟᱢ ᱡᱤᱭᱚᱱ ᱨᱮ ᱡᱟᱛᱮ ᱱᱟᱯᱟᱭ ᱛᱮᱞᱮ ᱛᱟᱦᱮᱸ ᱫᱟᱲᱮᱭᱟᱜ ᱢᱟ, ᱟᱞᱮᱨᱮᱱ ᱵᱷᱚᱵᱤᱥᱥᱚᱛ ᱜᱤᱫᱟᱹᱨ ᱯᱤᱫᱟᱹᱨ ᱡᱟᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱤᱱᱟᱹ ᱠᱷᱟᱹᱛᱤᱨ ᱛᱮ ᱟᱞᱮ ᱥᱚᱨᱠᱟᱨ ᱴᱷᱮᱱ ᱟᱞᱮᱭᱟᱜ ᱟᱹᱭᱤᱱ ᱱᱮᱡᱽᱡᱚ ᱚᱫᱷᱤᱠᱟᱨ ᱞᱮ ᱪᱟᱹᱭ ᱠᱟᱱᱟ᱾ ᱵᱮᱥ, ᱟᱞᱮᱭᱟᱜ ᱢᱮᱱ ᱫᱚ ᱱᱤᱭᱟᱹ ᱜᱮ᱾ ᱟᱞᱮ ᱤᱱᱟᱹ ᱠᱷᱟᱹᱛᱤᱨ ᱛᱮ ᱛᱮᱦᱮᱧ ᱟᱞᱮ ᱱᱚᱣᱟ ᱢᱟᱱᱮ ᱯᱚᱫᱚᱡᱟᱛᱨᱟ ᱢᱤᱪᱷᱤᱞ ᱨᱮ ᱡᱟᱦᱟᱸ ᱞᱮ ᱦᱮᱡ ᱟᱠᱟᱱᱟ, ᱚᱱᱟ ᱞᱟᱹᱜᱤᱫ ᱛᱮᱜᱮ ᱵᱤᱥᱮᱥ ᱠᱟᱨᱚᱱ ᱫᱚ᱾ ᱵᱮᱥ᱾ ᱟᱪᱪᱷᱟ, ᱢᱟᱹᱭ, ᱟᱢᱟᱜ ᱧᱩᱛᱩᱢ? ᱨᱚᱢᱚᱱᱤ ᱦᱮᱢᱵᱨᱚᱢ᱾ ᱚᱠᱟ ᱟᱛᱳ ᱠᱷᱚᱱᱮᱢ ᱦᱮᱡ ᱟᱠᱟᱱᱟ? ᱯᱚᱲᱤᱭᱟᱥᱳᱞ, ᱱᱮᱛᱩᱨᱯᱩᱨ ᱚᱧᱪᱚᱞ, ᱢᱟᱱᱮ ᱯᱚᱲᱤᱭᱟᱥᱳᱞ ᱟᱛᱳ ᱠᱷᱚᱱᱟᱜ᱾ বিভিন্ন গ্রাম থেকে পি মোড়ে আসা পথচলতি জনগণ, প্রত্যেককে আমি জোহার জানাবো, ধন্যবাদ জানাবো, অভিনন্দন জানাবো। তো এই সান্ধ্যকালীন পথসভায় যে বিষয়কে সামনে রেখে আজকে আমাদের পদযাত্রা ও পথসভা, আপনারা পূর্ববর্তী বক্তার কাছ থেকে কিছুটা ধারণা পেয়েছেন। আমি আমার বক্তব্য দীর্ঘায়িত করব না। যে বিশেষ বিষয়কে সামনে রেখে বা আমরা যারা আদিবাসী মানুষ, বনাধিকারের আইনের পর যারা দু একটা কথাবার্তা বলছি, আজকে নতুন করে বলার দরকার নেই যে আদিবাসী মানুষদের সাথে বনের কি সম্পর্ক বা অরণ্যের কি সম্পর্ক, বনজ সম্পদের কি সম্পর্ক, নতুন করে আপনাদের কাছে বলার কিছু নেই। কিন্তু আজকে পরিস্থিতির প্রয়োজনে, সময়ের প্রয়োজনে বা সময়ের অনিবার্যতায় এই আদিবাসী মানুষরা, না এই পিমোড় এলাকার শুধু আদিবাসীরা নয়, উত্তরবঙ্গের আলিপুরদুয়ার থেকে দক্ষিণবঙ্গের মেদিনীপুর, ঝাড়গ্রাম, বাঁকুড়া, পুরুলিয়া, বীরভূম, তামাম আদিবাসী অধ্যুষিত এলাকায় আজকে যে বিষয়ের উপর আওয়াজরা আদিবাসীরা ওঠাচ্ছে, যে বিশেষ বিষয়কে সামনে রেখে আদিবাসীরা নিজেদের অধিকারটাকে বুঝে নিতে চাইছে, সেই বিশেষ বিষয়টাকে জনসাধারণের মধ্যে ছড়িয়ে দিতে এবং আদিবাসী মানুষদিগকে নিজেদের অধিকার সম্পর্কে সচেতন করতে আমাদের এই পদযাত্রা ও পথসভা। আপনাদের মনে হতেই পারে, আপনাদের জানা থাকতেই পারে, এই এলাকাটা জঙ্গলমহল এলাকা, এই পিমোড় এলাকা জঙ্গলমহল এলাকা। এই এলাকার আদিবাসীরা অরণ্যের সাথে অবিচ্ছেদ্য সম্পর্ক রেখে এখানে বসবাস করে। সাথে সাথে এটাও জানেন, 2006 সালের 18ই ডিসেম্বর পার্লামেন্টে বনাধিকার আইন 2006 আইন পাস হয়েছে। এখানে অনেক বেশি দূর নয়, এই পিমোড়ের রেঞ্জ অফিসার না বিট অফিস কি আছে আমার জানা নেই। অনেক বনাধিকারিকদের দপ্তর এই এলাকায় আছে। আমার জানা আছে। স্বাধীনতার 75 বর্ষ গতকালকে পূর্তি হয়ে গেল। ᱟᱡᱚᱫᱤᱭᱟᱹ ᱵᱩᱨᱩ, ᱡᱟᱦᱟᱸ ᱵᱩᱨᱩ ᱨᱮ ᱴᱷᱩᱲᱜᱟ ᱯᱟᱣᱟᱨ ᱯᱨᱚᱡᱮᱠᱴ ᱦᱩᱭᱩᱜ ᱨᱮᱱᱟᱜ ᱠᱟᱛᱷᱟ, ᱚᱱᱟ ᱠᱚ ᱴᱷᱟᱶ ᱨᱮ ᱥᱟᱱᱛᱟᱲ ᱠᱚᱨᱮᱱ ᱵᱚᱸᱜᱟ ᱵᱩᱨᱩ ᱢᱮᱱᱟᱜ ᱠᱚᱣᱟ, ᱱᱚᱣᱟ ᱠᱟᱛᱷᱟ ᱫᱚ ᱚᱠᱚᱭ ᱛᱤᱱᱟᱹᱜ ᱵᱚᱱ ᱧᱮᱞ ᱧᱟᱢ ᱟᱠᱟᱫᱟ᱾ ᱢᱮᱱᱠᱷᱟᱱ ᱟᱡᱚᱫᱤᱭᱟᱹ ᱵᱩᱨᱩ ᱪᱚᱴ ᱨᱮᱱ ᱡᱟᱦᱟᱸᱭ ᱥᱟᱱᱛᱟᱲ ᱦᱚᱯᱚᱱ ᱠᱚ ᱢᱮᱱᱟᱜ ᱠᱚᱣᱟ, ᱩᱱᱠᱩ ᱠᱚᱫᱚ ᱚᱱᱟ ᱠᱚ ᱴᱷᱟᱶ ᱠᱚᱫᱚ ᱠᱚ ᱵᱟᱲᱟᱭᱟ, ᱚᱱᱟ ᱠᱚ ᱴᱷᱟᱶ ᱨᱮ ᱡᱟᱣᱜᱮ ᱵᱚᱸᱜᱟ ᱵᱩᱨᱩ ᱟᱹᱜᱩ ᱦᱩᱭᱩᱜ ᱠᱟᱱᱟ᱾ ᱱᱚᱝᱠᱟ ᱜᱮ ᱢᱤᱫᱴᱟᱝ ᱢᱟᱨᱟᱝ ᱵᱩᱨᱩ ᱛᱷᱟᱱ, ᱚᱱᱟ ᱢᱟᱨᱟᱝ ᱵᱩᱨᱩ ᱛᱷᱟᱱ ᱚᱠᱟ ᱞᱮᱠᱟᱱᱟ, ᱚᱸᱰᱮᱱᱟᱜ ᱪᱤᱛᱟᱹᱨ ᱜᱮ ᱢᱟᱱᱚᱛᱟᱱ ᱜᱩᱞᱟᱱ ᱢᱩᱨᱢᱩᱭ ᱥᱟᱵ ᱨᱟᱠᱟᱵ ᱟᱠᱟᱫᱟ᱾ ᱫᱮᱞᱟ ᱮᱱᱠᱷᱟᱱ ᱚᱱᱟ ᱵᱚᱱ ᱧᱮᱞ ᱞᱮᱜᱮ᱾ ᱪᱟᱹᱛᱱᱤ ᱵᱩᱨᱥᱟ ᱵᱮᱲᱟ ᱛᱮᱨᱮᱞ ᱜᱷᱩᱴᱩ ᱠᱟᱹᱞᱤ ᱡᱷᱟᱨᱱᱟ ᱵᱟᱲᱟ ᱡᱷᱟᱨᱟ ᱵᱟᱸᱫᱷ ᱜᱷᱩᱴᱩ ᱱᱚᱛᱮ ᱨᱟᱸᱜᱟ ᱵᱟᱲᱮ ᱞᱚᱦᱚᱨ ᱵᱷᱩᱸᱭ ᱜᱚᱨᱟ᱾ ᱱᱚᱜᱼᱚᱭ ᱫᱷᱤᱨᱤ ᱡᱟᱯᱟᱜ ᱡᱟᱯᱟᱜ ᱛᱮ ᱠᱚ ᱦᱤᱡᱩᱜ ᱠᱟᱱ ᱛᱟᱵᱚᱱᱟ᱾ ᱡᱟᱦᱟᱸ ᱴᱷᱮᱡ ᱫᱚ ᱫᱷᱤᱨᱤ ᱨᱮᱱᱟᱜ ᱥᱟᱛ ᱠᱟᱯᱟᱴ ᱵᱷᱤᱛᱤᱨ ᱨᱮ ᱢᱟᱨᱟᱝ ᱵᱩᱨᱩ ᱵᱚᱸᱜᱟ ᱵᱟᱛᱷᱟᱱ ᱢᱮᱱᱟᱜᱼᱟ, ᱟᱨ ᱚᱱᱟ ᱥᱟᱛ ᱠᱟᱯᱟᱴ ᱵᱷᱤᱛᱨᱤ ᱥᱮ ᱫᱷᱤᱨᱤ ᱫᱷᱟᱸᱫᱮᱨ ᱜᱮ ᱛᱮᱦᱮᱧ ᱵᱚᱱ ᱥᱮᱴᱮᱨ ᱟᱠᱟᱱᱟ ᱦᱟᱸᱜ᱾ ᱱᱚᱜᱼᱚᱭ ᱵᱚᱱ ᱪᱟᱞᱟᱜ ᱠᱟᱱᱟ᱾ ᱢᱟᱨᱟᱝ ᱵᱩᱨᱩ ᱵᱚᱸᱜᱟ ᱛᱷᱟᱱ ᱴᱷᱮᱡ ᱞᱮ ᱪᱟᱞᱟᱜ ᱠᱟᱱᱟ᱾ ᱢᱟᱨᱟᱝ ᱵᱩᱨᱩ ᱵᱚᱸᱜᱟ ᱯᱟᱛᱷᱟᱱ ᱴᱷᱮᱡ ᱞᱮ ᱦᱮᱡ ᱟᱠᱟᱱᱟ᱾ ᱟᱫᱚ ᱵᱚᱞᱚ ᱞᱚᱜᱚᱱ ᱢᱮ, ᱟᱨᱚ ᱧᱮᱞ ᱢᱮ᱾ ᱵᱷᱤᱰᱤᱭᱳ᱾ ᱡᱚᱦᱟᱨ ᱜᱮ᱾ ᱱᱚᱜᱼᱚᱭ ᱛᱮᱦᱮᱧ ᱢᱟᱨᱟᱝ ᱵᱩᱨᱩ ᱵᱚᱸᱜᱟ ᱵᱟᱛᱷᱟᱱ ᱴᱷᱮᱡ ᱞᱮ ᱥᱮᱴᱮᱨ ᱟᱠᱟᱱᱟ᱾ ᱟᱹᱰᱤ ᱠᱚᱥᱴᱚ ᱠᱟᱛᱮᱫ, ᱟᱹᱰᱤ ᱦᱟᱨᱠᱮᱛ, ᱟᱹᱰᱤ ᱜᱟᱡᱟᱲ, ᱟᱹᱰᱤ ᱫᱟᱜ, ᱟᱹᱰᱤ ᱦᱚᱭ ᱥᱟᱦᱟᱣ ᱠᱟᱛᱮᱫ ᱱᱚᱜᱼᱚᱭ ᱱᱚᱰᱮ ᱥᱮᱛᱟᱜ 11ᱴᱟ ᱨᱮᱞᱮ ᱩᱰᱩᱠ ᱠᱟᱱᱟ᱾ ᱱᱚᱜᱼᱚᱭ ᱱᱤᱛ ᱞᱮ ᱥᱮᱴᱮᱨ ᱮᱫᱟ᱾ ᱱᱚᱜᱼᱚ ᱱᱚᱰᱮ ᱜᱮ ᱟᱥᱚᱞ ᱵᱚᱸᱜᱟᱣᱟᱜ ᱫᱩᱣᱟᱹᱨ, ᱡᱟᱦᱟᱸ ᱫᱚ ᱮᱭᱟᱭ ᱠᱟᱯᱟᱴ ᱵᱷᱤᱛᱨᱤ ᱨᱮ ᱢᱮᱱᱟᱜᱼᱟ᱾ ᱟᱵᱚᱨᱮᱱ ᱱᱟᱭᱠᱮ ᱦᱟᱲᱟᱢ ᱱᱚᱰᱮ ᱯᱮ ᱥᱤᱧ ᱯᱮ ᱧᱤᱫᱟᱹ ᱛᱟᱦᱮᱸ ᱠᱟᱛᱮᱫ ᱧᱮᱞ ᱟᱠᱟᱫᱟ ᱟᱨ ᱩᱱᱤᱭᱟᱜ ᱠᱟᱛᱷᱟ ᱞᱮᱠᱟ ᱛᱮᱜᱮ ᱵᱟᱲᱟᱭ ᱦᱩᱭ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱢᱟᱨᱟᱝ ᱵᱩᱨᱩ ᱵᱚᱸᱜᱟ ᱵᱟᱛᱷᱟᱱ ᱴᱷᱮᱡ ᱥᱮᱴᱮᱨᱚᱜ ᱞᱟᱹᱜᱤᱫ ᱞᱮ ᱱᱮᱦᱚᱨ ᱠᱮᱫᱟ᱾ ᱢᱮᱱᱟᱜ ᱛᱤᱧᱟᱹ ᱡᱷᱟᱯ ᱮᱠᱮᱵᱟᱨᱮ᱾ ᱵᱟᱝ, ᱟᱫᱚ ᱟᱵᱚᱣᱟᱜ ᱢᱟᱛᱚ, ᱟᱵᱚ ᱢᱟᱛᱚ ᱵᱚᱱ ᱯᱟᱨᱚᱢ ᱵᱟᱲᱟ ᱚᱸᱰᱮ, ᱦᱟᱱᱟ ᱫᱷᱟᱨᱮ ᱠᱷᱚᱱ ᱚᱸᱰᱮ ᱯᱟᱨᱚᱢᱚᱜ ᱠᱟᱱᱟᱞᱮ᱾ ᱫᱟᱨᱮ ᱨᱮ ᱫᱮᱡ ᱠᱟᱛᱮᱫ᱾ ᱦᱮᱸ, ᱦᱟᱱᱟ ᱥᱮ ᱯᱷᱳᱴᱳ ᱵᱚᱸᱜᱟ ᱰᱟᱦᱟᱨ᱾ ᱚ, ᱱᱚᱣᱟ ᱫᱚ ᱵᱚᱸᱜᱟ ᱰᱟᱦᱟᱨ? ᱦᱮᱸ, ᱵᱚᱸᱜᱟ ᱰᱟᱦᱟᱨ ᱱᱚᱣᱟ᱾ ᱱᱚᱜᱼᱚᱭ ᱵᱚᱸᱜᱟ ᱰᱟᱦᱟᱨ ᱴᱷᱮᱡ ᱞᱮ ᱥᱮᱴᱮᱨ ᱠᱟᱫᱟ ᱱᱤᱛᱚᱜ᱾ ᱢᱟᱨᱟᱝ ᱵᱩᱨᱩ ᱵᱚᱸᱜᱟ ᱰᱟᱦᱟᱨ ᱫᱚ ᱚᱱᱟᱜᱮ᱾ ᱢᱟᱨᱟᱝ ᱵᱩᱨᱩᱣᱟᱜ ᱵᱚᱸᱜᱟ ᱰᱟᱦᱟᱨ᱾ ᱟᱹᱰᱤ ᱠᱚᱥᱴᱚ᱾ ᱢᱤᱫᱴᱟᱝ ᱱᱚᱣᱟ ᱨᱮᱦᱮᱫ ᱟᱬᱜᱚ ᱟᱠᱟᱱᱟ, ᱚᱱᱟ ᱨᱮᱦᱮᱫ ᱥᱟᱵ ᱥᱟᱵ ᱛᱮ ᱫᱮᱡᱚᱜ ᱦᱩᱭᱩᱜ ᱠᱟᱱᱟ᱾ ᱚᱸᱰᱮ ᱡᱟᱦᱟᱸᱭ ᱠᱚ ᱫᱮᱡᱚᱜ ᱠᱟᱱ ᱛᱟᱵᱚᱱᱟ ᱟᱨᱚ᱾ ᱚᱱᱟ ᱨᱮᱦᱮᱫ ᱨᱮᱦᱮᱫ ᱛᱮ, ᱨᱮᱦᱮᱫ ᱨᱮᱦᱮᱫ ᱛᱮ᱾ ᱪᱚᱞᱚ, ᱚᱱᱟ ᱨᱮᱦᱮᱫ ᱨᱮᱦᱮᱫ ᱛᱮᱜᱮ ᱵᱚᱸᱜᱟ ᱰᱟᱦᱟᱨ ᱨᱮ, ᱢᱟᱨᱟᱝ ᱵᱩᱨᱩᱣᱟᱜ ᱵᱚᱸᱜᱟ ᱰᱟᱦᱟᱨ ᱡᱟᱦᱟᱸ ᱵᱚ ᱢᱮᱛᱟᱜᱼᱟ ᱵᱚᱸᱜᱟ ᱰᱟᱦᱟᱨ ᱪᱟᱹᱴᱟᱹᱱᱤ, ᱚᱸᱰᱮ ᱜᱮ ᱱᱚᱜᱼᱚᱭ ᱨᱮᱦᱮᱫ ᱨᱮᱦᱮᱫ ᱛᱮ ᱫᱮᱡᱚᱜ ᱦᱩᱭᱩᱜ ᱠᱟᱱᱟ᱾ ᱞᱮᱸᱡᱮᱫᱼᱟ ᱵᱟᱹᱭ ᱵᱟᱹᱭ ᱛᱮ᱾